ᱱᱤᱛᱚᱜ ᱫᱚᱯᱮ ᱟᱸᱡᱚᱢᱟ ᱜᱟᱭᱟᱱ ᱜᱟᱞᱟᱝ ᱠᱟᱹᱦᱱᱤ ᱢᱟᱨᱥᱟᱞ᱾ ᱚᱞ ᱟᱠᱟᱫᱟᱭ ᱥᱩᱵᱨᱚᱛᱚ ᱵᱟᱥᱠᱮ᱾ ᱵᱟᱹᱵᱩ ᱮᱸᱜᱟᱛ, ᱪᱮᱫᱟᱜ ᱡᱚᱦᱟ ᱪᱟᱯᱚ ᱠᱟᱛᱮᱢ ᱫᱩᱲᱩᱵ ᱟᱠᱟᱱᱟ? ᱪᱮᱫ ᱩᱱᱟᱹᱜ ᱫᱚᱢ ᱜᱩᱱᱤ ᱵᱷᱟᱹᱵᱤᱜ ᱠᱟᱱᱟ? ᱦᱳᱭ, ᱩᱭᱦᱟᱹᱨᱮᱫ ᱜᱤᱭᱟᱹᱧ᱾ ᱢᱟᱥᱮ ᱧᱮᱞ ᱢᱮ, ᱟᱛᱳ ᱨᱮ ᱛᱮᱦᱮᱧ ᱛᱟᱵᱚᱱ ᱵᱟᱦᱟ ᱥᱟᱹᱨᱫᱤ, ᱟᱨ ᱛᱮᱦᱮᱧ ᱞᱮᱠᱟᱱ ᱫᱤᱱ ᱨᱮ ᱚᱱᱠᱟ᱾ ᱦᱳᱭ, ᱛᱮᱦᱮᱧ ᱵᱟᱦᱟ ᱥᱟᱹᱨᱫᱤ ᱦᱚᱛᱮᱡ ᱛᱮᱜᱮ ᱛᱚ ᱩᱱᱟᱹᱜ ᱟᱹᱠᱩᱞ ᱵᱟᱹᱠᱩᱞᱤᱧ ᱟᱴᱠᱟᱨ ᱮᱫᱟ᱾ ᱢᱟᱥᱮ ᱧᱮᱞ ᱢᱮ, ᱵᱟᱹᱵᱩ ᱫᱚ ᱱᱤᱛ ᱦᱚᱸ ᱩᱠᱩᱨᱮ ᱥᱮᱴᱮᱨ ᱞᱮᱱᱟ? ᱢᱟᱫᱷᱮᱨ ᱦᱤᱞᱳᱜ ᱛᱤᱱᱟᱹᱜ ᱠᱟᱛᱮᱧ ᱢᱮᱛᱟᱫᱮᱭᱟ, "ᱮ ᱵᱮᱴᱟ, ᱟᱞᱚᱢ ᱪᱟᱞᱟᱜᱼᱟ, ᱵᱟᱦᱟᱜ ᱠᱟᱱᱟ ᱵᱚᱱ᱾ ᱛᱤᱱᱟᱹᱜ ᱨᱟᱹᱥᱠᱟᱹ ᱥᱟᱞᱟᱜ ᱜᱚᱴᱟ ᱟᱛᱳ ᱨᱮᱱ ᱦᱚᱲ ᱡᱟᱦᱮᱨ ᱠᱚ ᱪᱟᱞᱟᱜᱼᱟ, ᱮᱱᱮᱡ ᱥᱮᱨᱮᱧᱟᱠᱚ, ᱥᱳᱲᱮ ᱠᱚ ᱡᱚᱢᱟ᱾" ᱢᱮᱱᱠᱷᱟᱱ ᱠᱟᱛᱷᱟ ᱜᱮ ᱵᱟᱭ ᱟᱸᱡᱚᱢ ᱞᱮᱫ ᱛᱤᱧᱟ᱾ ᱠᱷᱟᱹᱞᱤ ᱢᱮᱱ ᱠᱮᱫᱟ, "আমার ওসব ভালো লাগে না᱾" ᱚᱱᱟ ᱠᱟᱛᱷᱟ ᱢᱮᱱ ᱢᱮᱱ ᱛᱮᱜᱮ ᱛᱩᱨᱟᱹᱛ ᱛᱷᱩᱞᱤ ᱜᱚᱜ ᱠᱟᱛᱮ ᱩᱰᱩᱠ ᱮᱱᱟ᱾ ᱵᱟᱝᱢᱟ 7 ᱴᱟᱲᱟᱝ ᱨᱮᱭᱟᱜ ᱠᱳᱞᱠᱟᱛᱟ ᱱᱟᱭᱤᱴ ᱵᱟᱥ ᱮ ᱥᱟᱵᱟ᱾ ᱟᱫᱚ ᱚᱠᱟᱛᱮ ᱪᱟᱞᱟᱣ ᱮᱱᱟ? ᱦᱳᱥᱴᱮᱞ᱾ ᱦᱳᱥᱴᱮᱞ ᱥᱮ ᱜᱟᱛᱮ ᱚᱲᱟᱜ? ᱦᱳᱥᱴᱮᱞ ᱜᱮᱛᱚᱭ ᱞᱟᱹᱭ ᱦᱚᱴᱚ ᱠᱟᱫᱟ᱾ ᱟᱫᱚ ᱵᱟᱢ ᱟᱴᱚᱠ ᱫᱟᱲᱮᱭᱟᱫᱮᱭᱟ? ᱢᱟᱥᱮ, ᱛᱤᱱᱟᱹᱜ ᱠᱟᱛᱮᱧ ᱢᱮᱛᱟᱫᱮᱭᱟ, ᱠᱟᱛᱷᱟ ᱜᱮ ᱵᱟᱭ ᱟᱸᱡᱚᱢ ᱞᱮᱫ ᱛᱤᱧᱟ᱾ ᱟᱢ ᱦᱚᱛᱮᱡ ᱛᱮᱜᱮ, ᱟᱢ ᱦᱚᱛᱮᱡ ᱛᱮᱜᱮ ᱜᱤᱫᱽᱨᱟᱹ ᱫᱚ ᱱᱚᱝᱠᱟᱭᱮᱱᱟ᱾ ᱢᱟᱥᱮ, ᱤᱧ ᱫᱚᱧ ᱪᱤᱠᱟᱹ ᱠᱮᱫᱮᱭᱟ? ᱩᱱ ᱫᱤᱱ ᱠᱷᱚᱱᱟᱜ ᱤᱧ ᱡᱟᱦᱟᱱᱟᱜ ᱜᱮ ᱜᱤᱫᱽᱨᱟᱹᱧ ᱢᱮᱛᱟᱭᱟ, ᱢᱟᱱᱟ ᱵᱟᱨᱚᱱᱮᱭᱟ, ᱥᱟᱱᱟᱢ ᱨᱮᱜᱮ ᱟᱢ ᱜᱮ, ᱟᱢ ᱜᱮ ᱞᱟᱦᱟ ᱞᱟᱦᱟᱢ ᱵᱟᱫ ᱠᱟᱹᱴᱤ ᱟᱹᱜᱩ ᱟᱠᱟᱫᱼᱟ᱾ ᱚᱱᱟ ᱦᱚᱛᱮᱡ ᱛᱮᱜᱮ ᱵᱟᱹᱵᱩ ᱫᱚ ᱵᱷᱮᱴᱚᱲ ᱪᱟᱵᱟᱭᱮᱱᱟ᱾ ᱱᱤᱛᱚᱜ ᱠᱟᱹᱣᱞᱟᱹᱣ ᱠᱟᱛᱮ ᱦᱩᱭᱩᱜᱼᱟ? ᱤᱧᱟᱜ ᱠᱟᱛᱷᱟ ᱱᱟ ᱦᱚᱭ ᱵᱟᱭ ᱟᱸᱡᱚᱢ ᱮᱫᱟ, ᱟᱨ ᱟᱢᱟᱜ ᱠᱟᱛᱷᱟ, ᱟᱢᱟᱜ ᱠᱟᱛᱷᱟ ᱦᱚᱸᱛᱚ ᱩᱠᱩᱨᱮ ᱟᱸᱡᱚᱢ ᱛᱟᱢᱟ? ᱟᱢ ᱦᱚᱛᱮᱡ ᱛᱮᱜᱮ ᱛᱚ ᱦᱟᱱᱮ ᱩᱱᱟᱹᱜ ᱠᱟᱹᱴᱤᱡ ᱠᱷᱚᱱ ᱥᱟᱫ ᱟᱦᱞᱟᱫ ᱛᱮ ᱮᱠᱟᱞ ᱜᱤᱫᱽᱨᱟᱹ ᱫᱚᱢ ᱯᱷᱩᱞᱟᱹᱣ ᱪᱟᱵᱟ ᱟᱠᱟᱫᱮᱭᱟ᱾ ᱱᱤᱛᱚᱜ ᱤᱧ ᱢᱚᱛᱚ ᱫᱩᱥᱟᱹᱣ ᱠᱟᱛᱮ ᱫᱚ ᱵᱟᱝ ᱦᱩᱭᱩᱜ ᱛᱟᱢᱟ ᱜᱚ᱾ ᱟᱢᱟᱜ ᱠᱟᱛᱷᱟ ᱦᱚᱸ ᱩᱭᱦᱟᱹᱨ ᱛᱟᱢ, ᱟᱢ ᱠᱷᱟᱹᱛᱤᱨ ᱛᱮ᱾ ᱱᱚᱝᱠᱟ ᱜᱮ ᱢᱚᱜᱚᱱ ᱟᱨ ᱥᱟᱨᱫᱤ ᱫᱚ ᱟᱹᱠᱤᱱ ᱨᱮᱱ ᱵᱟᱹᱵᱩ ᱤᱫᱤ ᱠᱟᱛᱮ ᱠᱤᱱ ᱨᱚᱜᱚᱲ ᱡᱷᱚᱜᱚᱲᱚᱜᱼᱟ᱾ ᱜᱤᱫᱽᱨᱟᱹ ᱠᱟᱛᱷᱟ ᱵᱟᱭ ᱟᱸᱡᱚᱢ ᱛᱟᱹᱠᱤᱱᱟ᱾ ᱟᱹᱠᱤᱱᱟᱜ ᱡᱟᱦᱟᱱ ᱫᱤᱥ ᱦᱩᱫᱤᱥ ᱥᱮ ᱢᱟᱱᱟ ᱠᱟᱛᱷᱟ ᱚᱠᱟ ᱜᱮ ᱞᱩᱛᱩᱨ ᱨᱮ ᱵᱟᱭ ᱨᱮᱵᱮᱫ ᱡᱚᱝᱟ᱾ ᱟᱨ ᱚᱱᱟ ᱤᱫᱤ ᱠᱟᱛᱮ ᱢᱚᱜᱚᱱ ᱟᱨ ᱥᱟᱨᱫᱤ ᱛᱟᱹᱠᱤᱱ ᱥᱤ ᱯᱩᱨᱩᱥ ᱛᱟᱞᱟᱨᱮ ᱡᱟᱣᱜᱮ ᱠᱟᱛᱷᱟ ᱠᱤᱱ ᱨᱮᱯᱮᱡᱼᱟ᱾ ᱡᱟᱹᱱᱩᱢᱰᱤ ᱟᱛᱳ ᱠᱷᱟᱛᱲᱟ ᱵᱟᱡᱟᱨ ᱠᱷᱚᱱ 5 ᱠᱤᱞᱳᱢᱤᱴᱟᱨ ᱜᱟᱱ ᱦᱩᱭᱩᱜᱼᱟ᱾ ᱯᱟᱹᱦᱤᱞ ᱠᱷᱚᱱ ᱜᱮ ᱚᱱᱟ ᱟᱛᱳ ᱨᱮᱱ ᱦᱚᱲ ᱫᱚ ᱮᱱᱮᱡ ᱥᱮᱨᱮᱧ ᱛᱮᱫᱚ ᱵᱷᱟᱜᱮ ᱜᱮ ᱧᱩᱛᱩᱢ ᱢᱮᱱᱟᱜ ᱛᱟᱠᱚᱣᱟ, ᱢᱮᱱᱠᱷᱟᱱ ᱚᱞᱚᱜ ᱯᱟᱲᱦᱟᱣ ᱛᱮᱫᱚ ᱠᱚ ᱞᱟᱵᱟᱲ ᱧᱚᱜ ᱜᱮᱭᱟ᱾ ᱟᱛᱳ ᱨᱮᱱ ᱜᱤᱫᱟᱹᱨ ᱠᱚᱠᱚ ᱯᱟᱲᱦᱟᱜ ᱠᱟᱱ ᱨᱮᱦᱚᱸ ᱳᱭ ᱴᱟᱭᱮ ᱴᱩᱭᱮ 10 ᱪᱟᱱᱟᱪ ᱦᱟᱹᱵᱤᱡ᱾ ᱚᱱᱟ ᱛᱟᱭᱚᱢ ᱫᱚ ᱟᱭᱢᱟ ᱜᱤᱫᱟᱹᱨ ᱜᱮ, ᱚᱠᱚᱭ ᱠᱚᱫᱚ ᱤᱴᱟᱹ ᱵᱷᱟᱴᱟ, ᱴᱨᱟᱠᱴᱟᱨ ᱰᱨᱟᱭᱵᱷᱟᱨ, ᱱᱮᱛᱟᱨ ᱫᱚ ᱟᱭᱢᱟ ᱜᱤᱫᱟᱹᱨ ᱜᱮ ᱜᱩᱡᱽᱨᱟᱴ ᱠᱟᱹᱢᱤ ᱠᱚ ᱢᱚᱦᱰᱟᱜ ᱠᱟᱱᱟ᱾ ᱚᱱᱟ ᱟᱛᱳ ᱨᱮᱜᱮ ᱢᱚᱜᱚᱱ ᱢᱟᱥᱴᱟᱨᱟᱜ ᱚᱲᱟᱜ᱾ ᱠᱷᱟᱛᱲᱟ ᱢᱟᱨᱟᱝ ᱥᱠᱩᱞ ᱨᱮᱱ ᱢᱟᱪᱮᱫ ᱠᱟᱱᱟᱭ᱾ ᱚᱲᱟᱜ ᱠᱷᱚᱱ ᱜᱮᱭ ᱦᱮᱡ ᱥᱮᱱᱚᱜᱼᱟ᱾ ᱟᱛᱳ ᱦᱚᱲ ᱥᱟᱶ ᱨᱚᱲ ᱜᱟᱞᱢᱟᱨᱟᱣ ᱠᱚᱫᱚ ᱴᱷᱤᱠᱟᱹᱱ ᱜᱮᱛᱟᱭᱟ, ᱢᱮᱱᱠᱷᱟᱱ ᱮᱱᱮᱡ ᱥᱮᱨᱮᱧ ᱟᱠᱷᱲᱟ ᱠᱚᱨᱮ ᱫᱚ ᱛᱤᱥ ᱦᱚᱸ ᱵᱟᱭ ᱥᱮᱞᱮᱫᱚᱜᱼᱟ᱾ ᱟᱨ ᱟᱡ ᱵᱟᱹᱦᱩ ᱦᱚᱸ ᱛᱤᱥ ᱦᱚᱸ ᱵᱟᱭ ᱥᱮᱞᱮᱫ ᱦᱚᱪᱚᱣᱟᱭᱟ᱾ ᱟᱨ ᱟᱛᱳ ᱥᱮ ᱥᱟᱶᱛᱟ ᱨᱮᱭᱟᱜ ᱡᱟᱦᱟᱱ ᱜᱟᱞᱢᱟᱨᱟᱣ ᱠᱚᱨᱮ ᱦᱚᱸ ᱫᱚᱢᱮ ᱫᱚ ᱵᱟᱭ ᱫᱩᱲᱩᱵ ᱥᱩᱨ ᱞᱟᱹᱜᱤᱫᱚᱜᱼᱟ᱾ ᱢᱮᱱᱠᱷᱟᱱ ᱴᱟᱠᱟ ᱯᱩᱭᱥᱟᱹ ᱤᱫᱤ ᱠᱟᱛᱮ ᱦᱟᱭᱟᱢ ᱜᱚᱨᱚᱵ ᱫᱚ ᱢᱮᱱᱟᱜ ᱛᱟᱭᱟ᱾ ᱢᱚᱜᱚᱱ ᱫᱚ ᱥᱟᱶᱛᱟ ᱤᱫᱤ ᱠᱟᱛᱮ ᱛᱤᱱᱟᱹᱜ ᱵᱟᱭ ᱩᱭᱦᱟᱹᱨᱟ, ᱚᱱᱟ ᱠᱷᱚᱱ ᱫᱚ ᱟᱭᱟᱜ ᱜᱷᱟᱨᱚᱸᱡᱽ, ᱟᱡ ᱨᱮᱱ ᱵᱟᱹᱦᱩ, ᱜᱤᱫᱟᱹᱨ ᱤᱫᱤ ᱠᱟᱛᱮ ᱫᱚ ᱡᱟᱹᱥᱛᱤᱭ ᱩᱭᱦᱟᱹᱨᱟ᱾ ᱢᱚᱜᱚᱱ ᱵᱟᱹᱦᱩ ᱥᱟᱨᱫᱤᱭᱟᱜ ᱩᱭᱦᱟᱹᱨ ᱵᱷᱟᱵᱽᱱᱟ ᱦᱚᱸ ᱚᱱᱠᱟᱱ ᱜᱮᱛᱟᱭᱟ᱾ ᱟᱛᱳ ᱨᱮᱱ ᱛᱤᱨᱞᱟᱹ ᱠᱚ ᱥᱟᱶ ᱫᱚᱢᱮ ᱫᱚ ᱵᱟᱭ ᱢᱮᱥᱟ ᱞᱟᱹᱜᱤᱫᱚᱜᱼᱟ᱾ ᱢᱤᱫ ᱠᱟᱛᱷᱟ ᱛᱮ ᱢᱮᱱ ᱜᱟᱱᱚᱜᱼᱟ, ᱢᱚᱜᱚᱱ ᱟᱨ ᱥᱟᱨᱫᱤ ᱫᱚ ᱵᱟᱱᱟ ᱦᱚᱲ ᱜᱮ ᱦᱤᱥᱟᱹᱞᱤᱭᱟᱹ ᱧᱚᱜ ᱢᱚᱱᱮᱭᱟᱱ ᱦᱚᱲ ᱠᱟᱱᱟ ᱠᱤᱱ᱾ ᱢᱮᱱᱠᱷᱟᱱ ᱟᱹᱠᱤᱱ ᱨᱮᱱ ᱥᱟᱫ ᱨᱮᱱ ᱵᱟᱹᱵᱩ ᱢᱟᱨᱥᱟᱞ ᱵᱷᱟᱜᱮ ᱚᱞᱚᱜ ᱯᱟᱲᱦᱟᱣ ᱥᱮᱬᱟ ᱦᱚᱪᱚ ᱠᱟᱛᱮ ᱰᱟᱠᱛᱟᱨ, ᱤᱧᱡᱤᱱᱤᱭᱟᱨ ᱟᱨ ᱵᱟᱝ ᱞᱟᱹᱴᱩ ᱚᱯᱷᱤᱥᱟᱨ ᱛᱮᱭᱟᱨᱮ ᱨᱮᱭᱟᱜ ᱫᱚ ᱟᱹᱰᱤ ᱠᱩᱨᱩᱢᱩᱴᱩ ᱛᱟᱹᱠᱤᱱ᱾ ᱚᱱᱟᱛᱮ ᱢᱟᱨᱥᱟᱞ ᱫᱚ ᱢᱤᱫ ᱜᱤᱫᱟᱹᱨ ᱠᱷᱚᱱ ᱜᱮ ᱱᱟᱥᱮᱱᱟᱜ ᱵᱷᱮᱜᱟᱨ ᱫᱷᱟᱨᱟ ᱛᱮᱠᱤᱱ ᱦᱟᱨᱟ ᱟᱠᱟᱫᱮᱭᱟ᱾ ᱵᱟᱹᱲᱤᱡᱚᱜ ᱵᱚᱛᱚᱨ ᱛᱮ ᱟᱛᱳ ᱨᱮᱱ ᱜᱤᱫᱟᱹᱨ ᱠᱚ ᱥᱟᱶ ᱦᱚᱸ ᱵᱟᱝᱠᱤᱱ ᱜᱟᱛᱮ ᱦᱚᱪᱚᱣᱟᱭ ᱠᱟᱱ ᱛᱟᱦᱮᱸᱫ᱾ ᱢᱟᱨᱥᱟᱞᱮ ᱦᱟᱨᱟᱭᱮᱱ ᱠᱷᱟᱱ ᱦᱟᱱᱟ ᱫᱩᱨᱜᱟᱯᱩᱨ ᱤᱝᱞᱤᱥ ᱢᱤᱰᱤᱭᱟᱢ ᱥᱠᱩᱞ ᱨᱮᱠᱤᱱ ᱵᱷᱚᱨᱛᱤ ᱠᱮᱫᱮᱭᱟ᱾ ᱚᱸᱰᱮ ᱜᱮ ᱥᱠᱩᱞ ᱵᱷᱤᱛᱤᱨ ᱨᱮ ᱦᱳᱥᱴᱮᱞ ᱛᱟᱠᱚ, ᱟᱭᱳ ᱵᱟᱵᱟ ᱠᱷᱚᱱ ᱥᱟᱦᱟᱨᱮ, ᱟᱛᱳ ᱫᱤᱥᱚᱢ ᱠᱷᱚᱱ ᱟᱹᱰᱤ ᱥᱟᱺᱜᱤᱧ ᱨᱮ᱾ ᱯᱳᱭᱞᱳ ᱥᱮᱫ ᱫᱚ ᱵᱟᱡᱟᱨ ᱛᱟᱞᱟ ᱨᱮᱭᱟᱜ ᱦᱳᱥᱴᱮᱞ ᱡᱤᱭᱚᱱ ᱢᱟᱨᱥᱟᱞ ᱴᱷᱮᱱ ᱫᱚ ᱟᱹᱰᱤ ᱜᱮ ᱟᱠᱩᱴ ᱯᱟᱠᱩᱴ ᱜᱚᱲᱟ ᱨᱮᱱ ᱢᱤᱦᱩ ᱢᱮᱨᱚᱢ ᱞᱮᱠᱟᱭ ᱟᱴᱠᱟᱨᱮᱫ ᱛᱟᱦᱮᱸᱫ᱾ ᱥᱤᱸᱜᱮ ᱢᱟᱦᱟ ᱠᱚᱨᱮ ᱟᱡ ᱟᱭᱳ ᱵᱟᱵᱟ ᱛᱟᱹᱠᱤᱱ ᱠᱤᱱ ᱪᱟᱞᱟᱣ ᱞᱮᱱᱠᱷᱟᱱ ᱚᱲᱟᱜ ᱪᱟᱞᱟᱜ ᱞᱟᱹᱜᱤᱫ ᱫᱚᱢᱮᱭ ᱨᱤᱠᱤᱲ ᱛᱟᱦᱮᱸᱫ᱾ ᱥᱟᱫ ᱨᱮᱱ ᱵᱟᱹᱵᱩ ᱛᱟᱹᱠᱤᱱ ᱠᱷᱚᱱ ᱪᱷᱩᱰᱟᱹᱨ ᱨᱮ ᱛᱟᱦᱮᱱ ᱫᱚ ᱟᱹᱠᱤᱱ ᱴᱷᱮᱱ ᱟᱹᱰᱤ ᱜᱮ ᱟᱸᱡᱷᱟᱴ ᱨᱮᱭᱟᱜ ᱠᱟᱱ ᱨᱮᱦᱚᱸ, ᱩᱱᱠᱤᱱ ᱫᱚ ᱢᱚᱱᱮ ᱢᱩᱨᱩᱠ ᱠᱟᱛᱮ ᱠᱤᱱ ᱥᱟᱦᱟᱣ ᱞᱮᱫᱟ᱾ ᱥᱟᱶᱛᱟ ᱨᱮᱭᱟᱜ ᱮᱱᱮᱡ ᱥᱮᱨᱮᱧ, ᱞᱟᱭᱼᱞᱟᱠᱪᱟᱨ ᱠᱷᱚᱱᱟᱜ ᱦᱚᱸᱠᱤᱱ ᱥᱟᱦᱟ ᱩᱛᱟᱹᱨ ᱞᱮᱫᱮᱭᱟ᱾ ᱥᱟᱱᱛᱟᱲ ᱥᱟᱶᱛᱟ ᱨᱮᱭᱟᱜ ᱥᱤᱢᱟᱹ ᱯᱟᱨᱚᱢ ᱠᱟᱛᱮ ᱪᱷᱟᱹᱛᱤᱠ ᱛᱟᱞᱟ ᱨᱮᱠᱤᱱ ᱫᱚᱦᱚ ᱞᱮᱫᱮᱭᱟ᱾ ᱱᱚᱝᱠᱟ ᱠᱟᱛᱮ 12 ᱥᱮᱨᱢᱟ ᱯᱚᱞᱚᱢ ᱮᱱᱟ᱾ ᱢᱟᱨᱥᱟᱞ ᱫᱚ ᱤᱝᱞᱤᱥ ᱢᱤᱰᱤᱭᱟᱢ ᱨᱮᱭᱟᱜ 10 ᱪᱟᱱᱟᱪ ᱟᱨ 12 ᱪᱟᱱᱟᱪ ᱨᱮᱭᱟᱜ ᱢᱩᱪᱟᱹᱫ ᱵᱤᱱᱤᱰ ᱠᱤᱱ ᱵᱟᱱᱟᱨ ᱜᱮᱭ ᱯᱟᱥ ᱠᱮᱫᱟ᱾ ᱢᱮᱱᱠᱷᱟᱱ ᱩᱱᱟᱹᱜ ᱵᱷᱟᱹᱜᱤ ᱱᱟᱢᱵᱟᱨ ᱫᱚ ᱵᱟᱭ ᱜᱚᱦᱚᱲ ᱫᱟᱲᱮᱭᱟᱫᱟ᱾ ᱪᱷᱟᱹᱛᱤᱠ ᱛᱟᱞᱟ ᱦᱳᱥᱴᱮᱞ ᱡᱤᱭᱚᱱ ᱨᱮᱭᱟᱜ ᱦᱮᱞᱠᱟᱣ ᱛᱮ ᱦᱟᱨᱟ ᱡᱩᱣᱟᱹᱱ ᱟᱠᱟᱱ ᱢᱟᱨᱥᱟᱞ ᱫᱚ ᱩᱱᱛᱮ ᱟᱹᱰᱤᱭ ᱵᱚᱫᱚᱞ ᱜᱚᱫ ᱟᱠᱟᱱᱟ᱾ ᱢᱟᱨᱥᱟᱞᱟᱜ ᱨᱚᱲ, ᱛᱟᱲᱟᱢ, ᱥᱟᱡᱽ, ᱩᱭᱦᱟᱹᱨ, ᱥᱟᱱᱟᱢᱟᱜ ᱨᱮᱜᱮ ᱚᱠᱟ ᱞᱮᱠᱟ ᱪᱚᱝ ᱮᱠᱮᱱ ᱵᱟᱡᱟᱨ ᱥᱟᱦᱟᱨ ᱨᱮᱭᱟᱜ ᱜᱟᱹᱦᱤᱨ ᱜᱟᱵ᱾ ᱢᱟᱨᱥᱟᱞ ᱟᱫᱚ ᱟᱛᱳ ᱚᱲᱟᱜ ᱫᱚ ᱮᱠᱟᱞ ᱵᱟᱭ ᱠᱩᱥᱤᱭᱟᱜ ᱛᱟᱦᱮᱸᱫ᱾ ᱟᱡ ᱨᱮᱱ ᱟᱭᱳ ᱵᱟᱵᱟ ᱞᱟᱹᱜᱤᱫ ᱦᱚᱸ ᱫᱚᱢᱮ ᱫᱚ ᱢᱚᱱᱮ ᱵᱟᱭ ᱚᱨ ᱛᱟᱭ ᱛᱟᱦᱮᱸᱫ᱾ ᱡᱟᱹᱱᱩᱢᱰᱤ ᱟᱛᱳ ᱨᱮᱫᱚ ᱢᱤᱫ ᱵᱮᱲᱟ ᱦᱚᱸ ᱵᱟᱝ ᱛᱟᱦᱮᱱ ᱥᱟᱱᱟᱭᱮᱭᱟ᱾ ᱢᱟᱨᱥᱟᱞ ᱨᱮᱱ ᱡᱷᱚᱛᱚ ᱠᱷᱚᱱ ᱥᱩᱨ ᱜᱟᱛᱮ ᱠᱤᱱ ᱫᱚ ᱟᱦᱢᱮᱫ ᱠᱷᱟᱱ ᱟᱨ ᱡᱚᱱ ᱯᱷᱨᱟᱱᱥᱤᱥ᱾ ᱫᱩᱨᱜᱟᱯᱩᱨ ᱥᱠᱩᱞ ᱠᱷᱚᱱ ᱯᱟᱥ ᱛᱟᱭᱚᱢ ᱦᱚᱸ ᱢᱤᱫ ᱛᱮ ᱠᱳᱞᱠᱟᱛᱟ ᱠᱚᱞᱮᱡᱽ ᱨᱮᱠᱚ ᱵᱷᱩᱨᱛᱤᱭᱮᱱᱟ᱾ ᱱᱮᱛᱟᱨ ᱦᱚᱸ ᱪᱷᱩᱴᱤ ᱠᱚᱨᱮ ᱫᱚ ᱡᱟᱹᱱᱩᱢᱰᱤ ᱛᱮᱭ ᱦᱮᱡ ᱞᱮᱱ ᱨᱮᱦᱚᱸ ᱢᱤᱫ ᱵᱟᱨ ᱥᱤᱧ ᱛᱟᱦᱮᱸ ᱠᱟᱛᱮ ᱜᱮ ᱜᱟᱛᱮ ᱚᱲᱟᱜ ᱛᱮᱭ ᱪᱟᱞᱟᱜᱼᱟ᱾ ᱟᱡ ᱡᱟᱦᱟᱸᱭ ᱢᱚᱱᱮᱭᱟ ᱚᱱᱟ ᱜᱮᱭ ᱠᱟᱹᱢᱤᱭᱟ᱾ ᱢᱟᱦᱫᱮᱨ ᱦᱤᱞᱳᱜ ᱦᱚᱸ ᱵᱟᱦᱟ ᱩᱢ ᱢᱤᱫ ᱢᱟᱦᱟ ᱢᱟᱲᱟᱝ ᱪᱮᱫ ᱪᱚᱭ ᱢᱚᱱᱮ ᱠᱮᱫ, ᱛᱩᱨᱟᱹᱛ ᱠᱳᱞᱠᱟᱛᱟᱭ ᱪᱟᱞᱟᱣ ᱮᱱᱟ᱾ ᱟᱡ ᱟᱭᱳᱣᱟᱜ ᱢᱟᱱᱟ ᱠᱟᱛᱷᱟ ᱜᱮ ᱵᱟᱭ ᱟᱸᱡᱚᱢ ᱞᱮᱫᱟ᱾ ᱚᱱᱟᱛᱮ ᱦᱚᱞᱟ ᱫᱚ ᱥᱟᱨᱫᱤ ᱜᱮ ᱢᱚᱜᱚᱱᱮ ᱢᱮᱛᱟᱫᱮᱭᱟ, ᱮ ᱜᱚ, ᱫᱮᱱ ᱥᱮ ᱯᱷᱳᱱ, ᱵᱟᱹᱵᱩᱧ ᱯᱷᱳᱱ ᱟᱭᱟ, ᱛᱤᱨᱮ ᱠᱳᱞᱠᱟᱛᱟᱭ ᱛᱤᱭᱳᱜ ᱠᱮᱫᱟ᱾ ᱱᱮ, ᱱᱮ ᱯᱷᱳᱱ ᱟᱭ ᱢᱮ᱾ ᱦᱮᱞᱳ, ᱮ ᱵᱮᱴᱟ, ᱦᱚᱞᱟ ᱛᱤᱨᱮᱢ ᱥᱮᱴᱮᱨ ᱠᱮᱫᱟ? ᱱᱟᱯᱟᱭ ᱛᱮᱜᱮᱢ ᱛᱤᱭᱳᱜ ᱠᱮᱫᱟ ᱛᱚ? হ্যাঁ, সকালে পৌঁছে গেছি। ᱱᱟᱯᱟᱭ ᱛᱮᱜᱮᱢ ᱥᱮᱴᱮᱨ ᱠᱮᱫᱟ ᱛᱚ? আরে বাবা, হ্যাঁ, বললাম তো। ᱮ ᱵᱮᱴᱟ, ᱜᱟᱯᱟ ᱛᱟᱵᱚᱱ ᱵᱟᱦᱟ ᱥᱟᱹᱨᱫᱤ᱾ ᱛᱮᱦᱮᱧ ᱧᱤᱫᱟᱹ ᱜᱮ ᱵᱟᱥ ᱥᱟᱵ ᱢᱮ, ᱮᱱᱠᱷᱟᱱ ᱜᱟᱯᱟ ᱥᱮᱛᱟᱜ ᱮᱢ ᱥᱮᱴᱮᱨ ᱜᱚᱫᱟ, ᱦᱳᱭ ᱥᱮ? আমি তো বলেছি, আমার ওসব ভালো লাগে না। ᱮ ᱵᱮᱴᱟ, ᱚᱱᱠᱟ ᱢᱮᱱ ᱞᱮᱠᱷᱟᱱ ᱫᱚ ᱪᱤᱠᱟᱹᱛᱮ ᱦᱩᱭᱩᱜᱼᱟ? ᱟᱛᱳ ᱨᱮᱱ ᱡᱷᱚᱛᱚ ᱦᱚᱲ ᱡᱟᱦᱮᱨ ᱠᱚ ᱪᱟᱞᱟᱜᱼᱟ, ᱛᱤᱱᱟᱹᱜ ᱠᱚ ᱨᱟᱹᱥᱠᱟᱹᱭᱟ, ᱟᱨ ᱟᱢ ᱫᱚ ᱵᱟᱢ ᱛᱟᱦᱮᱱᱟ? ᱚᱱᱟ ᱫᱚ ᱚᱠᱟ ᱞᱮᱠᱟ? ᱦᱚᱲ ᱠᱚ ᱠᱩᱞᱤ ᱞᱤᱧᱟ ᱵᱟᱵᱟ, ᱪᱮᱫ ᱞᱤᱧ ᱞᱟᱹᱭᱟ? ᱚᱱᱟᱛᱤᱧ ᱢᱮᱛᱟᱢ ᱠᱟᱱᱟ, ᱦᱤᱡᱩᱜ ᱢᱮᱜᱮ, ᱦᱳᱭ ᱥᱮ? ᱳᱠᱮ, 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 ᱥᱚᱢᱚᱭ ᱦᱚᱞᱮ ᱫᱮᱠᱷᱵᱚ᱾ ᱵᱟᱝ ᱵᱮᱴᱟ, ᱚᱱᱠᱟ ᱫᱚ ᱟᱞᱚᱢ ᱢᱮᱱᱟ᱾ ᱦᱤᱡᱩᱜ ᱢᱮᱜᱮ, ᱦᱤᱡᱩᱜ ᱢᱮᱜᱮ, ᱦᱳᱭ ᱥᱮ? ᱦᱮᱸ, ᱦᱮᱸ, ᱴᱷᱤᱠ ᱟᱪᱷᱮ, ᱴᱷᱤᱠ ᱟᱪᱷᱮ, ᱟᱢᱤ ᱨᱟᱠᱷᱪᱤ, ᱯᱷᱳᱱ ᱨᱟᱠᱷᱪᱤ ᱟᱢᱤ᱾ ᱵᱟᱹᱵᱩ ᱮᱸᱜᱟᱛ, ᱢᱟᱨᱥᱟᱞ ᱫᱚ ᱯᱷᱳᱱ ᱛᱮ ᱪᱮᱫ ᱮ ᱞᱟᱹᱭ ᱠᱮᱫᱟ? ᱦᱤᱡᱩᱜ ᱜᱮᱛᱚᱭ ᱞᱟᱹᱭ ᱠᱮᱫᱟ᱾ ᱟᱪᱪᱷᱟ, ᱴᱷᱤᱠᱟᱹᱱ ᱜᱮᱭᱟ᱾ ᱜᱤᱫᱟᱹᱨ ᱥᱟᱶ ᱨᱚᱯᱚᱲ ᱠᱟᱛᱮ ᱢᱚᱜᱚᱱ ᱟᱨ ᱥᱟᱨᱫᱤᱭᱟᱜ ᱢᱚᱱᱮ ᱫᱚ ᱩᱱ ᱚᱠᱛᱚ ᱱᱟᱥᱮᱱᱟᱜ ᱨᱟᱣᱟᱞ ᱮᱱ ᱛᱟᱹᱠᱤᱱᱟ᱾ ᱮᱱᱦᱚᱸ ᱢᱚᱱᱮᱨᱮ ᱦᱤᱛᱤᱡ ᱫᱚ ᱛᱟᱦᱮᱸ ᱠᱟᱱ ᱛᱟᱹᱠᱤᱱ ᱜᱮᱭᱟ, ᱪᱮᱫᱟᱜ ᱥᱮ ᱟᱹᱠᱤᱱᱟᱜ ᱵᱚᱛᱚᱨ ᱩᱱ ᱫᱟᱨᱟ ᱞᱮᱠᱟᱜᱮ ᱢᱟᱨᱥᱟᱞ ᱫᱚ ᱯᱟᱞᱮᱱ ᱮᱲᱮ ᱠᱟᱠᱤᱱ ᱠᱟᱱ᱾ ᱵᱟᱦᱟ ᱥᱟᱹᱨᱫᱤ ᱦᱤᱞᱳᱜ ᱨᱮᱭᱟᱜ ᱠᱟᱛᱷᱟ᱾ ᱥᱮᱛᱟᱜ ᱛᱚᱨᱟ ᱠᱷᱚᱱ ᱜᱮ ᱟᱛᱳ ᱵᱮᱲᱦᱟᱭ ᱪᱮᱛᱟᱱ ᱛᱮ ᱯᱷᱟᱹᱜᱩᱱ ᱨᱮᱭᱟᱜ ᱦᱤᱸᱥᱤᱫ ᱦᱚᱭ ᱨᱮ ᱵᱟᱦᱟ ᱥᱮᱨᱮᱧ ᱨᱮᱭᱟᱜ ᱥᱤᱵᱤᱞ ᱥᱚᱲᱚᱢ ᱨᱟᱹᱲ ᱦᱟᱹᱞᱤ ᱦᱟᱹᱲᱭᱟᱹᱨ ᱱᱟᱣᱟ ᱥᱟᱜᱮᱱ ᱫᱟᱨᱮ ᱱᱟᱹᱲᱤ ᱠᱚᱨᱮ ᱛᱟᱹᱠᱤᱡ ᱛᱟᱨᱠᱚᱜ ᱠᱟᱱᱟ᱾ ᱡᱟᱱᱩᱢᱰᱤ ᱟᱛᱳ ᱦᱚᱲ ᱦᱚᱸ ᱵᱟᱦᱟ ᱥᱟᱹᱨᱫᱤ ᱨᱮᱭᱟᱜ ᱨᱟᱹᱥᱠᱟᱹ ᱛᱮᱠᱚ ᱪᱷᱮᱡ ᱵᱮᱡ ᱵᱟᱲᱟᱭ ᱠᱟᱱᱟ᱾ ᱟᱛᱳ ᱨᱮᱱ ᱟᱭᱢᱟ ᱦᱚᱲ ᱜᱮ ᱡᱟᱦᱮᱨ ᱥᱮᱫ ᱠᱚ ᱢᱚᱦᱰᱟ ᱜᱚᱫ ᱟᱠᱟᱱᱟ᱾ ᱟᱛᱳ ᱨᱮᱭᱟᱜ ᱵᱟᱦᱟ ᱯᱚᱨᱚᱵᱽ᱾ ᱢᱚᱜᱚᱱ ᱟᱨ ᱥᱟᱨᱫᱤ ᱛᱟᱹᱠᱤᱱ ᱢᱟᱛᱚ ᱡᱟᱦᱮᱨ ᱪᱟᱞᱟᱣ ᱛᱮᱜᱮ ᱦᱩᱭᱩᱜ ᱛᱟᱹᱠᱤᱱᱟ᱾ ᱚᱱᱟᱛᱮ ᱦᱟᱱᱮ ᱮᱱᱟᱝ ᱠᱷᱚᱱ ᱠᱤᱱ ᱥᱟᱹᱛᱚᱜ ᱠᱟᱱᱟ᱾ ᱢᱮᱱᱠᱷᱟᱱ ᱢᱟᱨᱥᱟᱞ ᱠᱚᱭᱚᱜ ᱦᱚᱨ ᱨᱮ ᱢᱮᱱᱟᱜ ᱠᱤᱱᱟ᱾ ᱢᱟᱦᱫᱮᱨ ᱦᱤᱞᱳᱜ ᱠᱳᱞᱠᱟᱛᱟᱭ ᱪᱟᱞᱟᱣ ᱟᱠᱟᱱᱟ᱾ ᱦᱚᱞᱟ ᱦᱚᱸ ᱯᱷᱳᱱ ᱛᱮᱭ ᱢᱮᱛᱟᱫ ᱠᱤᱱᱟ ᱵᱟᱝᱢᱟ ᱛᱮᱦᱮᱧ ᱮ ᱦᱤᱡᱩᱜᱼᱟ᱾ ᱢᱮᱱᱠᱷᱟᱱ ᱛᱤᱠᱤᱱ ᱟᱹᱪᱩᱨᱮᱱ ᱨᱮᱦᱚᱸ ᱵᱟᱭ ᱥᱮᱴᱮᱨ ᱞᱮᱱᱟ᱾ ᱦᱟᱱᱮ ᱥᱮᱛᱟᱜ ᱠᱷᱚᱱ ᱠᱚᱭᱚᱜ ᱦᱚᱨ ᱨᱮ ᱢᱮᱱᱟᱜ ᱠᱤᱱᱟ᱾ ᱟᱹᱰᱤ ᱫᱷᱟᱣ ᱠᱤᱱ ᱯᱷᱳᱱ ᱞᱮᱜᱟ ᱠᱮᱫᱟ, ᱠᱷᱟᱹᱞᱤ ᱥᱩᱭᱤᱪ ᱚᱯᱷ ᱜᱮᱭ ᱞᱟᱹᱭ ᱮᱫᱟ᱾ ᱚᱱᱟᱛᱮ ᱢᱚᱜᱚᱱ ᱟᱨ ᱥᱟᱨᱫᱤ ᱫᱚ ᱪᱤᱱᱛᱟᱹ ᱛᱮᱠᱤᱱ ᱠᱟᱹᱨᱤᱜᱷᱟᱢ ᱟᱠᱟᱱᱟ᱾ ᱟᱹᱰᱤ ᱞᱮᱠᱟᱱ ᱦᱤᱫᱤᱡ, ᱵᱚᱛᱚᱨ, ᱠᱩᱠᱞᱤ ᱜᱩᱨᱞᱟᱹᱣ ᱟᱹᱪᱩᱨ ᱟᱹᱠᱤᱱ ᱠᱟᱱᱟ᱾ ᱮ ᱜᱚ, ᱵᱟᱹᱵᱩᱣᱟᱜ ᱯᱷᱳᱱ ᱢᱟᱛᱚ ᱥᱩᱭᱤᱪ ᱚᱯᱷ ᱜᱮ ᱞᱟᱹᱭᱮᱫ᱾ ᱪᱮᱫ ᱞᱟᱝ ᱪᱤᱠᱟᱹᱭᱟ? ᱚᱱᱟ ᱜᱮᱛᱚ ᱟᱹᱰᱤ ᱵᱷᱟᱹᱵᱤᱛ ᱨᱮᱭᱟᱜ ᱠᱟᱛᱷᱟ᱾ ᱮ ᱜᱚ, ᱩᱱ ᱫᱟᱨᱟ ᱵᱟᱹᱵᱩ ᱢᱟᱛᱚ ᱛᱤᱥ ᱦᱚᱸ ᱯᱷᱳᱱ ᱫᱚ ᱵᱟᱭ ᱥᱩᱭᱤᱪ ᱚᱯᱷ ᱜᱮᱭᱟ, ᱢᱮᱱᱠᱷᱟᱱ ᱛᱮᱦᱮᱧ ᱫᱚ ᱪᱮᱫᱟᱜ ᱮ ᱚᱯᱷ ᱟᱠᱟᱫᱟ? ᱟᱪᱪᱷᱟ, ᱵᱟᱹᱵᱩ ᱨᱮᱱ ᱡᱟᱦᱟᱸᱭ ᱜᱟᱛᱮ ᱠᱚᱣᱟᱜ ᱯᱷᱳᱱ ᱱᱚᱢᱵᱚᱨ ᱵᱟᱹᱱᱩᱜᱼᱟ? ᱦᱳᱭ, ᱵᱟᱹᱵᱩ ᱢᱟᱛᱚ ᱩᱱᱤ ᱟᱦᱢᱮᱫ ᱟᱨ ᱯᱷᱨᱟᱱᱥᱤᱥ ᱥᱟᱶᱜᱮ ᱫᱚᱢᱮᱭ ᱜᱟᱛᱮᱜᱼᱟ᱾ ᱵᱟᱝ ᱫᱚ ᱩᱱᱤ ᱟᱦᱢᱮᱫ ᱠᱷᱟᱱᱟᱜ ᱱᱚᱢᱵᱚᱨ ᱫᱚ ᱢᱮᱱᱟᱜ ᱞᱮᱠᱟᱧ ᱫᱤᱥᱟᱹᱭᱮᱫᱟ᱾ ᱢᱤᱫ ᱫᱷᱟᱣ ᱩᱱᱤᱭᱟᱜ ᱯᱷᱳᱱ ᱛᱮ ᱵᱟᱹᱵᱩᱭ ᱯᱷᱳᱱ ᱞᱮᱫᱟ᱾ ᱦᱟᱯᱮ ᱥᱮ, ᱦᱟᱯᱮ ᱥᱮᱧ ᱧᱮᱞ ᱞᱮᱜᱮ᱾ ᱮᱜᱳ, ᱮᱜᱳ, ᱱᱚᱜᱼᱚᱭ, ᱱᱚᱜᱼᱚᱭ, ᱟᱦᱢᱮᱫᱟᱜ ᱱᱟᱢᱵᱟᱨᱤᱧ ᱧᱟᱢ ᱟᱠᱟᱫᱟ᱾ ᱢᱟᱥᱮ, ᱢᱟᱥᱮ ᱞᱟᱜᱟᱣ ᱞᱮᱜᱟᱭ ᱢᱮ᱾ ᱫᱮ, ᱫᱮᱱ ᱯᱷᱳᱱ ᱞᱮᱜᱮ᱾ ᱦᱮᱞᱳ᱾ ᱦᱮᱞᱳ, ᱟᱦᱢᱮᱫ? ᱟᱦᱢᱮᱫ? हेलो, कौन है आप? किसको चाहिए? হ্যালো আহমেদ, হ্যালো আহমেদ, हम ना ওই মার্শালের বাবা বলতা হ্যায়। हाँ, बोलिए अंकल। বলছি, মার্শাল कहाँ গেল? ফোনে नहीं मिलता, সুইচ অফ बोलता है। अंकल, वो तो कल घर चला गया। হ্যাঁ? কিন্তু ও घर नहीं आया। लेकिन वो तो ऐसे बोल के कल शाम को हॉस्टल से निकला। हाँ? ठीक है, देखिए, हम भी ढूंढ के देखते हैं। ᱮᱜᱳ, ᱵᱟᱹᱵᱩ ᱫᱚ ᱛᱟᱦᱞᱮ ᱚᱠᱟᱭᱮᱱᱟᱭ? ᱚᱱᱟᱜᱮ ᱤᱧ ᱪᱤᱱᱛᱟᱹᱭᱮᱫᱟ, ᱪᱮᱫ ᱞᱟᱝ ᱪᱤᱠᱟᱹᱭᱟ? ᱚᱠᱟ ᱨᱮᱞᱟᱝ ᱯᱟᱸᱡᱟᱭᱮᱭᱟ? ᱦᱟᱭ ᱪᱟᱸᱫᱚ ᱵᱚᱸᱜᱟ, ᱦᱟᱭ ᱪᱟᱸᱫᱚ ᱵᱚᱸᱜᱟ᱾ ᱦᱟᱭ ᱪᱟᱸᱫᱚ ᱵᱚᱸᱜᱟ, ᱜᱤᱫᱽᱨᱟᱹ ᱫᱚᱢ ᱚᱠᱟ ᱠᱮᱫᱮ ᱛᱤᱧᱟ? ᱱᱚᱝᱠᱟᱱ ᱦᱟᱞᱚᱛ ᱨᱮ ᱢᱚᱜᱚᱱ ᱟᱨ ᱥᱟᱨᱫᱤ ᱫᱚ ᱟᱹᱰᱤ ᱜᱮ ᱵᱷᱟᱹᱵᱤᱛ ᱨᱮᱠᱤᱱ ᱯᱟᱲᱟᱣ ᱟᱠᱟᱱᱟ᱾ ᱪᱮᱫ ᱠᱤᱱ ᱪᱤᱠᱟᱹᱭᱟ, ᱪᱤᱱᱛᱟᱹ ᱛᱮᱜᱮ ᱵᱟᱝᱠᱤᱱ ᱧᱟᱢ ᱮᱫᱟ᱾ ᱢᱟᱨᱥᱟᱞ ᱛᱟᱺᱜᱤ ᱛᱮᱜᱮ ᱡᱟᱦᱮᱨ ᱦᱚᱸᱛᱚ ᱵᱟᱝᱠᱤᱱ ᱪᱟᱞᱟᱣ ᱫᱟᱲᱮᱭᱟᱫᱟ᱾ ᱢᱟᱨᱥᱟᱞ ᱚᱠᱟ ᱨᱮᱠᱤᱱ ᱯᱟᱸᱡᱟᱭᱮᱭᱟ, ᱚᱱᱟ ᱠᱚᱜᱮ ᱠᱤᱱ ᱜᱩᱱᱤ ᱵᱷᱟᱹᱵᱤᱜ ᱠᱟᱱᱟ᱾ ᱩᱱ ᱚᱠᱛᱚ ᱟᱪᱠᱟ ᱜᱮ ᱢᱚᱜᱚᱱᱟᱜ ᱯᱷᱳᱱ ᱥᱟᱰᱮᱭᱮᱱᱟ᱾ ᱮᱜᱳ, ᱮᱜᱳ, ᱚᱠᱚᱭ ᱠᱚ ᱯᱷᱳᱱ ᱮᱫᱟ? ᱵᱟᱹᱵᱩ ᱠᱟᱱᱟᱭ ᱡᱟᱹᱱᱤᱡ᱾ ᱢᱟᱥᱮ, ᱢᱟᱥᱮ ᱧᱮᱞ ᱢᱮ᱾ ᱦᱮᱸ, ᱦᱳᱭ, ᱧᱮᱞ ᱫᱟᱹᱧ, ᱧᱮᱞ ᱫᱟᱹᱧ᱾ ᱱᱟᱣᱟ ᱱᱟᱢᱵᱟᱨ᱾ ᱚᱠᱚᱭ ᱠᱟᱱᱟᱭ ᱵᱷᱟᱞᱟ? ᱦᱮᱞᱳ, ᱚᱠᱚᱭ ᱯᱮ ᱢᱮᱱ ᱮᱫᱟ? ᱦᱮᱞᱳ, ᱞᱟᱞᱵᱟᱡᱟᱨ ᱛᱷᱟᱱᱟ ᱠᱷᱚᱱ ᱤᱱᱥᱯᱮᱠᱴᱚᱨ ᱠᱮ ᱟᱨ ᱠᱤᱥᱠᱩᱧ ᱯᱷᱳᱱ ᱮᱫᱟ᱾ ᱛᱷᱟᱱᱟ ᱠᱷᱚᱱᱟᱜ? ᱳ, ᱪᱮᱫᱟᱜ? ᱪᱤᱠᱟᱹᱭᱮᱱ ᱛᱮ? ᱢᱟᱨᱥᱟᱞ ᱫᱚ ᱟᱢᱨᱮᱱ ᱜᱤᱫᱽᱨᱟᱹ? ᱦᱳᱭ, ᱢᱟᱨᱥᱟᱞ ᱫᱚ ᱤᱧ ᱨᱮᱱ ᱜᱤᱫᱽᱨᱟᱹ ᱠᱟᱱᱟᱭ᱾ ᱟᱫᱚ ᱪᱮᱫᱟᱜ, ᱪᱮᱫᱟᱜ? ᱛᱮᱦᱮᱧ ᱪᱟᱞᱟᱣᱮᱱ ᱧᱤᱫᱟᱹ ᱡᱤᱴᱤᱳ ᱫᱷᱟᱨᱮ ᱨᱮ ᱟᱨ ᱢᱤᱫᱴᱟᱝ ᱵᱟᱥ ᱥᱩᱨ ᱨᱮ ᱵᱩᱞ ᱠᱟᱛᱮ ᱵᱷᱤᱸᱫᱟᱹᱲ ᱟᱠᱟᱱ ᱦᱟᱞᱚᱛ ᱨᱮᱞᱮ ᱧᱟᱢ ᱠᱮᱫᱮᱭᱟ᱾ ᱟᱹᱰᱤ ᱡᱟᱹᱥᱛᱤ ᱵᱩᱞ ᱟᱠᱟᱱ ᱛᱮ ᱫᱤᱥᱟᱹ ᱠᱚᱫᱚ ᱵᱟᱹᱱᱩᱜ ᱛᱟᱭᱟ᱾ ᱟᱫᱚ ᱱᱤᱛ ᱫᱚ ᱚᱠᱟᱨᱮ ᱢᱮᱱᱟᱭ ᱛᱤᱧᱟ ᱜᱤᱫᱟᱹᱨ ᱛᱤᱧ? ᱩᱱᱤᱭᱟᱜ ᱵᱟᱹᱲᱤᱡ ᱦᱟᱞᱚᱛ ᱧᱮᱞ ᱠᱟᱛᱮ ᱟᱞᱮ ᱫᱚ ᱛᱩᱨᱟᱱᱛ ᱯᱤᱡᱤ ᱦᱟᱥᱯᱟᱛᱟᱞ ᱨᱮᱞᱮ ᱵᱷᱚᱨᱛᱤ ᱟᱠᱟᱫᱮᱭᱟ᱾ ᱩᱱᱤᱭᱟᱜ ᱵᱮᱜᱽ ᱨᱮ ᱢᱤᱫᱴᱟᱝ ᱰᱟᱭᱨᱤ ᱛᱟᱦᱮᱸ ᱠᱟᱱᱟ, ᱚᱱᱟᱨᱮ ᱯᱷᱳᱱ ᱱᱚᱢᱵᱚᱨ ᱫᱚᱞᱮ ᱧᱟᱢ ᱠᱮᱫᱟ᱾ ᱟᱨ ᱰᱟᱭᱨᱤ ᱵᱷᱤᱛᱨᱤ ᱨᱮ ᱢᱤᱫᱴᱟᱝ ᱠᱩᱲᱤ ᱜᱤᱫᱽᱨᱟᱹᱣᱟᱜ ᱯᱷᱳᱴᱳ ᱦᱚᱸᱞᱮ ᱧᱟᱢ ᱟᱠᱟᱫᱟ᱾ ᱱᱚᱣᱟ ᱫᱚ ᱛᱚᱫᱚᱱᱛᱚ ᱠᱟᱛᱮ ᱞᱮ ᱧᱮᱞᱟ ᱪᱮᱫ ᱞᱮᱠᱟᱱ ᱠᱮᱥ ᱠᱟᱱᱟ᱾ ᱟᱯᱮ ᱫᱚ ᱞᱚᱜᱚᱱ ᱦᱟᱥᱯᱟᱛᱟᱞ ᱦᱮᱡ ᱠᱟᱛᱮ ᱤᱫᱤᱭᱮᱯᱮ᱾ ᱦᱳᱭ ᱜᱚᱢᱠᱮ᱾ ᱟᱫᱚ ᱮᱠᱟᱞ ᱵᱟᱝ ᱵᱤᱞᱚᱢ ᱠᱟᱛᱮ ᱢᱚᱜᱚᱱ ᱟᱨ ᱥᱟᱨᱫᱤ ᱫᱚ ᱥᱟᱹᱛ ᱠᱟᱛᱮ ᱛᱩᱨᱟᱹᱛ ᱠᱷᱟᱛᱲᱟ ᱵᱟᱡᱟᱨ ᱠᱤᱱ ᱢᱚᱦᱰᱟᱭᱮᱱᱟ᱾ ᱚᱸᱰᱮ ᱜᱮ ᱠᱳᱞᱠᱟᱛᱟ ᱵᱟᱥ ᱨᱮᱠᱤᱱ ᱫᱮᱡᱚᱜᱼᱟ᱾ ᱩᱱᱟᱹᱜ ᱡᱚᱛᱚᱱ ᱠᱟᱛᱮ ᱢᱤᱫ ᱜᱤᱫᱟᱹᱨ ᱠᱷᱚᱱ ᱠᱤᱱ ᱦᱟᱨᱟ ᱠᱮᱫᱮᱭᱟ ᱟᱨ ᱛᱮᱦᱮᱧ ᱢᱟᱨᱥᱟᱞ ᱫᱚ ᱠᱚᱞᱮᱡᱽ ᱨᱮ ᱯᱟᱲᱦᱟᱣ ᱪᱟᱞᱟᱣ ᱠᱟᱛᱮ ᱯᱟᱹᱣᱨᱟᱹ ᱧᱩᱭ ᱥᱮᱬᱟ ᱠᱮᱫᱟ᱾ ᱟᱹᱠᱤᱱᱟᱜ ᱟᱹᱰᱤ ᱢᱟᱨᱟᱝ ᱠᱩᱠᱢᱩ ᱛᱟᱦᱮᱸ ᱠᱟᱱᱟ, ᱢᱟᱨᱥᱟᱞ ᱫᱚ ᱡᱟᱦᱟᱸ ᱞᱮᱠᱟᱛᱮ ᱰᱟᱠᱛᱟᱨ ᱠᱤᱱ ᱵᱮᱱᱟᱣᱮ ᱜᱮᱭᱟ᱾ ᱵᱟᱥ ᱢᱳᱲ ᱨᱮ ᱛᱤᱸᱜᱩ ᱠᱟᱛᱮ ᱜᱮ ᱵᱟᱱᱟ ᱦᱚᱲ ᱜᱮ ᱚᱱᱟ ᱜᱮᱠᱤᱱ ᱵᱷᱟᱵᱽᱱᱟᱜ ᱠᱟᱱᱟ᱾ ᱜᱤᱫᱽᱨᱟᱹᱣᱟᱜ ᱦᱟᱞᱚᱛ ᱫᱚᱢ ᱟᱸᱡᱚᱢ ᱠᱮᱫᱟ? ᱰᱟᱠᱛᱟᱨ ᱱᱟᱭ ᱤᱧᱡᱤᱱᱤᱭᱟᱨ᱾ ᱢᱟᱛᱟᱞ, ᱢᱟᱛᱟᱞᱮ ᱵᱮᱱᱟᱣ ᱮᱱᱟ᱾ ᱟᱢ ᱦᱚᱛᱮᱡ ᱛᱮᱜᱮ ᱛᱚ, ᱟᱢ ᱜᱮᱛᱚ ᱱᱩᱱᱟᱹᱜ ᱴᱟᱠᱟ ᱯᱩᱭᱥᱟᱹ ᱪᱩᱯᱩᱫ ᱟᱭ ᱛᱟᱦᱮᱸᱫ᱾ ᱟᱢᱟᱜ ᱠᱤᱥᱟᱹᱬ ᱜᱚᱨᱚᱵ ᱛᱮᱜᱮ ᱜᱤᱫᱽᱨᱟᱹ ᱫᱚᱭ ᱱᱚᱝᱠᱟᱭᱮᱱᱟ ᱜᱚ᱾ ᱥᱟᱱᱛᱟᱲ ᱜᱤᱫᱽᱨᱟᱹ ᱥᱟᱶ ᱵᱟᱢ ᱜᱟᱛᱮ ᱦᱚᱪᱚ ᱟᱭᱟ᱾ ᱟᱵᱚᱣᱟᱜ ᱞᱟᱠᱪᱟᱨ ᱟᱠᱷᱲᱟ ᱠᱚᱨᱮ ᱛᱤᱥ ᱦᱚᱸ ᱵᱟᱢ ᱪᱟᱞᱟᱣ ᱦᱚᱪᱚ ᱟᱭᱟ᱾ ᱫᱩᱨᱜᱟᱹᱯᱩᱨ ᱨᱮᱢ ᱵᱷᱚᱨᱛᱤ ᱜᱤᱰᱤ ᱠᱮᱫᱮᱭᱟ᱾ ᱠᱷᱟᱹᱞᱤ ᱢᱮᱱᱮᱫ ᱛᱟᱦᱮᱸᱫ, ᱟᱵᱚ ᱥᱟᱶᱛᱟ ᱨᱮᱭᱟᱜ ᱦᱮᱲᱟ ᱜᱷᱮᱥᱟ ᱨᱮ ᱡᱟᱹᱥᱛᱤ ᱫᱚᱦᱚ ᱞᱮᱠᱷᱟᱱ ᱜᱤᱫᱽᱨᱟᱹᱭ ᱵᱟᱹᱲᱤᱡᱚᱜᱼᱟ᱾ ᱟᱨ ᱛᱮᱦᱮᱧ ᱫᱚ ᱪᱮᱫ ᱦᱩᱭᱮᱱᱟ ᱜᱚ? ᱛᱮᱦᱮᱧ ᱫᱚ ᱪᱮᱫ ᱦᱩᱭᱮᱱᱟ? ᱱᱤᱛᱚᱜ ᱤᱧ ᱢᱚᱛᱚ ᱫᱩᱥ ᱠᱟᱛᱮ ᱫᱚ ᱵᱟᱝ ᱦᱩᱭᱩᱜᱼᱟ᱾ ᱟᱢᱟᱜ ᱠᱟᱛᱷᱟ ᱫᱤᱥᱟᱹᱭ ᱛᱟᱢ᱾ ᱵᱟᱹᱵᱩ ᱠᱟᱹᱴᱤᱡ ᱛᱟᱦᱮᱱ ᱨᱮ ᱟᱛᱳ ᱨᱮᱱ ᱜᱤᱫᱽᱨᱟᱹ ᱠᱚ ᱥᱟᱶ ᱠᱩᱞᱦᱤ ᱨᱮ ᱠᱷᱮᱞᱳᱜ ᱚᱠᱛᱚ ᱪᱩᱲᱮ ᱢᱟᱨᱮ ᱨᱟᱡᱽ ᱵᱟᱸᱫᱮᱢ ᱚᱨ ᱟᱹᱜᱩᱭᱮᱫ ᱠᱟᱱ ᱛᱟᱦᱮᱸᱫ᱾ ᱢᱤᱫ ᱜᱤᱫᱽᱨᱟᱹ ᱠᱷᱚᱱ ᱥᱟᱱᱛᱟᱲ ᱥᱟᱶᱛᱟ ᱨᱮᱭᱟᱜ ᱦᱚᱭ ᱫᱚ ᱦᱚᱲᱢᱚ ᱨᱮ ᱵᱟᱝ ᱜᱮ ᱡᱷᱟᱜ ᱟᱫᱮᱭᱟ᱾ ᱵᱟᱝ, ᱵᱟᱝ, ᱚᱱᱟ ᱠᱷᱟᱹᱛᱤᱨ ᱫᱚ ᱵᱟᱝ᱾ ᱦᱳᱥᱴᱮᱞ ᱨᱮ ᱫᱤᱠᱩ ᱛᱟᱞᱟᱨᱮ ᱛᱟᱦᱮᱱ ᱛᱮᱜᱮ ᱚᱱᱠᱟᱭᱮᱱᱟ᱾ ᱟᱢ ᱜᱮ ᱤᱝᱞᱤᱥ ᱢᱤᱰᱤᱭᱟᱢ ᱨᱮ ᱜᱤᱫᱽᱨᱟᱹ ᱯᱟᱲᱦᱟᱣᱮ ᱨᱮᱭᱟᱜ ᱫᱚᱢᱮ ᱥᱚᱠ ᱛᱟᱢ᱾ ᱥᱚᱠ ᱯᱩᱨᱟᱹᱣᱮᱱ ᱛᱟᱢᱟ ᱛᱚ? ᱚ, ᱱᱚᱣᱟ ᱠᱚᱨᱮ ᱯᱟᱲᱦᱟᱣ ᱠᱟᱛᱮ ᱜᱮ ᱠᱚᱛᱚ ᱦᱚᱲ ᱨᱮᱱ ᱜᱤᱫᱽᱨᱟᱹ ᱞᱟᱹᱴᱩ ᱞᱟᱹᱴᱩ ᱰᱟᱠᱛᱟᱨ, ᱤᱧᱡᱤᱱᱤᱭᱟᱨ ᱠᱚ ᱵᱮᱱᱟᱜ ᱠᱟᱱᱟ᱾ ᱟᱨᱦᱚᱸ ᱱᱮᱛᱟᱨ ᱢᱟᱛᱚ ᱥᱟᱱᱛᱟᱲᱤ ᱢᱤᱰᱤᱭᱟᱢ ᱨᱮ ᱯᱟᱲᱦᱟᱣ ᱠᱟᱛᱮ ᱦᱚᱸ ᱛᱤᱱᱟᱹᱜ ᱢᱟᱪᱮᱫ, ᱯᱨᱚᱯᱷᱮᱥᱟᱨ ᱠᱚ ᱵᱮᱱᱟᱜ ᱠᱟᱱᱟ᱾ ᱜᱤᱫᱽᱨᱟᱹ ᱢᱟᱛᱚ ᱟᱭᱳ ᱟᱲᱟᱝ ᱵᱟᱢ ᱥᱮᱬᱟ ᱦᱚᱪᱚ ᱫᱟᱲᱮᱭᱟᱫᱮᱭᱟ᱾ ᱤᱧ ᱵᱟᱹᱧ ᱫᱟᱲᱮᱭᱟᱫᱮ ᱠᱷᱟᱱ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱢᱤᱫ ᱜᱤᱫᱽᱨᱟᱹ ᱠᱷᱚᱱ ᱵᱟᱹᱵᱩ ᱫᱚ ᱥᱟᱨᱟ ᱜᱷᱟᱹᱲᱤ ᱫᱤᱠᱩ ᱛᱮᱜᱮᱢ ᱨᱚᱲᱟᱭ ᱛᱟᱦᱮᱸᱫ᱾ ᱦᱩᱥ ᱢᱮᱱᱟᱜ ᱛᱟᱢᱟ? ᱤᱧ ᱜᱮᱢ ᱫᱩᱥᱟᱹᱣᱤᱧ ᱠᱟᱱᱟ᱾ ᱤᱧ ᱫᱚ ᱛᱤᱱ ᱜᱷᱟᱹᱲᱤᱡ ᱚᱲᱟᱜ ᱨᱤᱧ ᱛᱟᱦᱮᱱ ᱛᱟᱦᱮᱸᱫ, ᱟᱭᱳ ᱴᱷᱮᱱ ᱠᱷᱚᱱ ᱜᱮ ᱜᱤᱫᱽᱨᱟᱹ ᱫᱚ ᱯᱳᱭᱞᱳ ᱡᱟᱱᱟᱢ ᱟᱲᱟᱝ ᱠᱚ ᱥᱮᱬᱟᱭᱟ᱾ ᱢᱤᱫ ᱟᱭᱳ ᱡᱩᱫᱤ ᱡᱚᱛᱷᱟᱛ ᱥᱤᱠᱷᱱᱟᱹᱛ ᱛᱟᱦᱮᱱ ᱛᱟᱭᱟ, ᱢᱤᱫ ᱟᱭᱳ ᱡᱩᱫᱤ ᱥᱟᱱᱟᱢ ᱥᱮᱫ ᱛᱮ ᱪᱮᱦᱟᱭ, ᱮᱸᱰᱮᱠᱷᱟᱱ ᱩᱱᱤ ᱨᱮᱱ ᱜᱤᱫᱽᱨᱟᱹ ᱫᱚᱭ ᱪᱮᱴᱷᱟᱜ ᱜᱮᱭᱟ᱾ ᱦᱮᱸ, ᱚᱠᱛᱚ ᱛᱟᱦᱮᱱ ᱛᱮ ᱛᱤᱥ ᱦᱚᱸ ᱵᱟᱢ ᱵᱩᱡᱷᱟᱹᱣ ᱟᱠᱟᱫᱤᱧᱟ᱾ ᱟᱨ ᱱᱤᱛᱚᱜ ᱫᱟᱜ ᱟᱹᱛᱩ ᱯᱟᱨᱚᱢ ᱠᱟᱛᱮ ᱛᱟᱭᱚᱢ ᱥᱮᱫ ᱛᱮ ᱟᱲᱮ ᱠᱟᱛᱮ ᱪᱮᱫ ᱦᱩᱭᱩᱜᱼᱟ? ᱦᱟᱱᱮ, ᱦᱟᱱᱮ, ᱦᱟᱱᱮ ᱵᱟᱥ ᱦᱤᱡᱩᱜ ᱠᱟᱱᱟ᱾ ᱟᱨᱮ, ᱪᱚᱞᱚ, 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 ᱛᱷᱩᱞᱤ ᱜᱚᱜ ᱢᱮ, ᱛᱷᱩᱞᱤ ᱜᱚᱜ ᱢᱮ᱾ ᱪᱚᱞᱚ, ᱪᱚᱞᱚ᱾ ᱟᱨᱮ, ᱟᱨᱮ, ᱵᱮᱥ ᱴᱷᱤᱠ᱾ ᱪᱚᱞᱚ, ᱪᱚᱞᱚ, ᱪᱚᱞᱚ᱾ ᱵᱟᱥ ᱥᱤᱴ ᱨᱮ ᱫᱩᱲᱩᱵ ᱠᱟᱛᱮ ᱵᱟᱱᱟ ᱦᱚᱲ ᱜᱮ ᱟᱹᱠᱤᱱᱟᱜ ᱜᱚᱞᱚᱛ ᱠᱷᱟᱹᱛᱤᱨ ᱟᱹᱠᱤᱱ ᱪᱮᱛᱟᱱ ᱨᱮᱜᱮ ᱢᱚᱱᱮ ᱢᱚᱱᱮ ᱛᱮᱠᱤᱱ ᱟᱹᱲᱤᱥᱚᱜ ᱠᱟᱱ ᱛᱟᱦᱮᱸᱫ᱾ ᱥᱮᱪᱮᱫ ᱟᱠᱟᱱ ᱦᱚᱲ ᱦᱩᱭ ᱠᱟᱛᱮ ᱡᱚᱛᱷᱟᱛ ᱥᱟᱺᱦᱤᱡ ᱮᱸᱜᱟᱛ ᱟᱯᱟᱛᱟᱜ ᱟᱸᱜᱤᱵᱷᱟᱨ ᱵᱟᱝᱠᱤᱱ ᱯᱟᱞᱟᱣ ᱫᱟᱲᱮ ᱟᱠᱟᱫ ᱛᱮᱜᱮ ᱛᱮᱦᱮᱧ ᱥᱟᱫ ᱨᱮᱱ ᱵᱟᱹᱵᱩ ᱛᱟᱹᱠᱤᱱ ᱦᱚᱲ ᱞᱮᱠᱟ ᱵᱟᱹᱠᱤᱱ ᱦᱚᱲ ᱫᱟᱲᱮᱭᱟᱫᱮᱭᱟ᱾ ᱢᱚᱱᱮ ᱢᱚᱱᱮᱛᱮ ᱟᱹᱰᱤ ᱜᱮᱠᱤᱱ ᱦᱟᱭ ᱪᱚᱜᱚᱜ ᱠᱟᱱ ᱛᱟᱦᱮᱸᱫ᱾ ᱥᱟᱶᱛᱮ ᱦᱚᱭ ᱫᱟᱜ ᱞᱮᱠᱟ ᱵᱟᱥ ᱜᱟᱹᱰᱤ ᱯᱤᱰᱜᱟᱹᱜ ᱠᱟᱱ ᱞᱮᱠᱟᱜᱮ ᱜᱤᱫᱟᱹᱨ ᱥᱟᱶ ᱧᱟᱯᱟᱢ ᱞᱟᱹᱜᱤᱫ ᱟᱹᱠᱤᱱᱟᱜ ᱟᱹᱠᱩᱞ ᱵᱟᱹᱠᱩᱞ ᱢᱚᱱᱮ ᱦᱚᱸᱭ ᱧᱤᱨᱟᱜ ᱠᱟᱱ ᱛᱟᱦᱮᱸᱫ᱾